ᱨᱟᱢᱪᱚᱸᱫᱽᱨᱚ ᱦᱮᱢᱵᱨᱚᱢ᱾ ᱛᱮᱦᱮᱧ ᱟᱹᱫᱤᱵᱟᱹᱥᱤ ᱵᱤᱵᱷᱤᱱᱱᱚ ᱥᱚᱝᱜᱚᱴᱷᱚᱱ ᱯᱟᱥᱴᱟ ᱠᱷᱚᱱ 12 ᱜᱷᱚᱱᱴᱟ ᱵᱚᱱᱫ ᱫᱚᱦᱚ ᱞᱮᱱᱟ, ᱢᱚᱭᱩᱨᱵᱷᱚᱸᱡᱽ ᱵᱚᱱᱫ᱾ ᱪᱮᱫᱟᱜ ᱫᱚᱦᱚ ᱞᱮᱱᱟ ᱜᱚᱢᱠᱮ ᱱᱚᱣᱟ ᱫᱚ? ᱱᱚᱣᱟ ᱵᱚᱱᱫ ᱨᱮᱭᱟᱜ ᱠᱟᱨᱚᱱ ᱦᱩᱭᱩᱜ ᱠᱟᱱᱟ, ᱡᱷᱟᱲᱠᱷᱚᱸᱰ ᱟᱱᱫᱳᱞᱚᱱ ᱫᱚ ᱢᱤᱫᱴᱟᱝ ᱩᱯᱨᱩᱢ ᱨᱮᱭᱟᱜ ᱟᱱᱫᱳᱞᱚᱱ ᱠᱟᱱ ᱛᱟᱦᱮᱸᱫ, ᱱᱤᱡᱮᱨ ᱯᱚᱨᱤᱪᱚᱭ ᱨᱮᱭᱟᱜ ᱟᱱᱫᱳᱞᱚᱱ ᱠᱟᱱ ᱛᱟᱦᱮᱸᱫ᱾ ᱚᱱᱟ ᱟᱱᱫᱳᱞᱚᱱ ᱚᱨᱥᱚᱝ ᱛᱮ ᱵᱷᱟᱨᱚᱛ ᱥᱚᱨᱠᱟᱨ 8 ᱥᱤᱰᱩᱞ ᱨᱮ ᱥᱟᱱᱛᱟᱲ ᱵᱷᱟᱥᱟ ᱢᱟᱱᱱᱚᱛᱟ ᱮᱢ ᱟᱠᱟᱫᱟᱭ᱾ ᱢᱟᱱᱱᱚᱛᱟ ᱮᱢ ᱯᱚᱨᱮ ᱱᱚᱰᱮ ᱟᱹᱫᱤᱵᱟᱹᱥᱤ ᱠᱚ ᱮᱲᱮ ᱞᱮᱠᱟᱛᱮ ᱱᱚᱵᱤᱱ ᱥᱚᱨᱠᱟᱨ ᱦᱚᱸ 2007 ᱨᱮ 100ᱴᱤ ᱚᱞᱪᱤᱠᱤ ᱢᱟᱥᱴᱚᱨ ᱮ ᱱᱤᱡᱩᱠᱛᱤ ᱠᱮᱫ ᱠᱚᱣᱟᱭ᱾ ᱠᱤᱱᱛᱩ ᱱᱤᱡᱩᱠᱛᱤ ᱠᱮᱫ ᱠᱚᱣᱟ, ᱩᱱᱠᱩ ᱥᱟᱶ ᱮᱴᱟᱜ ᱢᱟᱥᱴᱚᱨ ᱠᱚᱦᱚᱸᱭ ᱱᱤᱡᱩᱠᱛᱤ ᱞᱮᱫ ᱠᱚᱣᱟ, ᱩᱱᱠᱩ ᱫᱚ 6 ᱵᱚᱨᱥᱚ ᱯᱚᱨᱮ ᱨᱮᱜᱩᱞᱟᱨ ᱠᱮᱫ ᱠᱚᱣᱟᱭ᱾ ᱠᱤᱱᱛᱩ ᱱᱩᱠᱩ ᱫᱚ ᱵᱟᱝ ᱱᱤᱭᱚᱢᱤᱛ ᱠᱟᱛᱮ ᱚᱱᱠᱟ ᱜᱮ ᱱᱚᱜᱼᱚᱭ 15-17 ᱵᱚᱨᱥᱚ ᱠᱚ ᱠᱷᱟᱴᱟᱣ ᱟᱹᱜᱩᱜ ᱠᱟᱱᱟ 3200 ᱴᱟᱠᱟ ᱛᱮ, ᱡᱟᱦᱟᱸ ᱢᱟᱱᱮ ᱟᱹᱛᱩ ᱫᱤᱥᱚᱢ ᱨᱮ ᱡᱟᱦᱟᱸᱭ ᱠᱚ ᱱᱟᱞᱦᱟ ᱠᱟᱱᱟ ᱩᱱᱠᱩ ᱠᱷᱚᱱ ᱦᱚᱸ ᱟᱹᱰᱤ ᱦᱤᱱ ᱨᱮ ᱫᱚᱨᱢᱟ ᱛᱟᱠᱚ᱾ ᱚᱱᱟ ᱤᱫᱤ ᱠᱟᱛᱮ ᱛᱮᱦᱮᱧ ᱟᱞᱮ ᱢᱚᱭᱩᱨᱵᱷᱚᱸᱡᱽ ᱵᱚᱱᱫ ᱞᱮ ᱫᱚᱦᱚ ᱞᱟᱜᱼᱟ᱾ ᱟᱨ